ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱟᱛᱮᱫ ᱟᱯᱮ ᱠᱚ ᱛᱟᱞᱟᱨᱤᱧ ᱦᱮᱡ ᱥᱮᱴᱮᱨ ᱮᱱᱟ, ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱱᱚᱣᱟ ᱢᱚᱦᱤᱞᱟ ᱥᱚᱢᱤᱛᱤ ᱨᱮ ᱢᱮᱱᱟᱜ ᱞᱮᱭᱟ᱾ ᱛᱮᱦᱮᱧ ᱫᱚ ᱱᱚᱰᱮ ᱢᱤᱫᱴᱟᱝ ᱜᱚᱢᱠᱮ ᱦᱤᱡᱩᱜ ᱠᱟᱱᱟᱭ, ᱢᱟᱱᱮ ᱥᱮᱨᱮᱧ ᱨᱩᱥᱤᱠᱟ᱾ ᱩᱱᱤ ᱫᱚ ᱱᱟᱠᱷᱟᱱ ᱯᱮ ᱧᱮᱞᱮ ᱜᱮᱭᱟ, ᱧᱩᱛᱩᱢ ᱫᱚ ᱚᱱᱟ ᱫᱚ ᱛᱟᱦᱮᱱᱟ ᱥᱤᱠᱨᱮᱴ᱾ ᱛᱚ ᱦᱮᱡ ᱞᱮᱱ ᱜᱮ ᱟᱨ ᱩᱱᱤ ᱥᱟᱞᱟᱜ ᱤᱧ ᱩᱯᱨᱩᱢ ᱵᱚᱱᱟ᱾ ᱟᱨ ᱩᱱᱤ ᱱᱚᱰᱮ ᱠᱟᱹᱴᱤᱡ ᱟᱛᱟᱝ ᱫᱟᱨᱟᱢ ᱞᱟᱹᱜᱤᱫ ᱱᱩᱠᱩ ᱠᱚ ᱛᱤᱸᱜᱩ ᱟᱠᱟᱱᱟ᱾ ᱵᱟᱦᱟ ᱢᱟᱞᱟ ᱟᱛᱮᱫ, ᱦᱚᱸᱜᱼᱚᱭ ᱵᱟᱦᱟ ᱟᱛᱮᱫ᱾ ᱟᱫᱚ ᱱᱟᱠᱷᱟᱱ ᱵᱚᱱ ᱟᱛᱟᱝ ᱫᱟᱨᱟᱢᱮᱭᱟ ᱛᱚ? ᱦᱳᱭ, ᱦᱳᱭ᱾ ᱦᱮᱸ᱾ ᱟᱛᱟᱝ ᱫᱟᱨᱟᱢ ᱞᱟᱹᱜᱤᱫ ᱜᱮ ᱨᱮᱰᱤ ᱠᱟᱱᱟᱞᱮ᱾ ᱟᱫᱚ ᱜᱚᱢᱠᱮ ᱦᱤᱡᱩᱜ ᱠᱟᱱ ᱛᱟᱵᱚᱱᱟᱭ᱾ ᱦᱮᱸ᱾ ᱟᱫᱚ ᱦᱚᱸᱜᱼᱚ ᱱᱚᱣᱟ ᱱᱟᱜ ᱠᱷᱟᱱ ᱵᱟᱦᱟ ᱟᱛᱮᱫ ᱟᱛᱟᱝ ᱫᱟᱨᱟᱢ ᱠᱟᱱᱟᱞᱮ᱾ ᱦᱳᱭ, ᱚᱱᱟ ᱞᱟᱹᱜᱤᱫ ᱛᱮ᱾ ᱟᱨ ᱢᱮᱢᱵᱟᱨ ᱛᱚ ᱛᱮᱦᱮᱧ ᱠᱟᱹᱴᱤᱡ ᱡᱟᱹᱯᱩᱫᱮᱫ ᱛᱮ ᱵᱟᱠᱚ ᱦᱮᱡ ᱟᱠᱟᱱᱟ, ᱟᱫᱚ ᱠᱚᱢ ᱧᱚᱜ ᱜᱮᱭᱟᱞᱮ ᱦᱚᱲ᱾ ᱟᱫᱚ ᱤᱱᱠᱟᱹ ᱠᱟᱛᱮ ᱜᱮ ᱡᱚᱠᱷᱚᱱ ᱜᱚᱢᱠᱮ ᱦᱮᱡ ᱟᱠᱟᱱᱟᱭ, ᱟᱫᱚ ᱤᱱᱠᱟᱹ ᱠᱟᱛᱮ ᱜᱮᱞᱮ ᱫᱟᱨᱟᱢᱮᱭᱟ ᱛᱮᱦᱮᱧ᱾ ᱛᱟᱦᱚᱞᱮ ᱦᱮᱡ ᱞᱮᱱ ᱜᱮ ᱟᱨ ᱩᱱᱤ ᱵᱚᱱ ᱧᱮᱞᱮᱭᱟ, ᱚᱠᱚᱭ ᱜᱚᱢᱠᱮ ᱠᱟᱱᱟᱭ᱾ ᱠᱟᱹᱴᱤᱡ ᱥᱤᱠᱨᱮᱴ ᱠᱟᱛᱷᱟ ᱛᱟᱦᱮᱸᱭᱮᱱᱟ ᱥᱮ ᱪᱮᱫ? ᱦᱮᱸ ᱵᱟᱝ? ᱮᱠᱫᱚᱢ᱾ ᱦᱮᱸ᱾ ᱧᱮᱞᱮ ᱛᱟᱵᱚᱱ ᱯᱮ ᱜᱚᱢᱠᱮ᱾ ᱪᱮᱫ ᱞᱮᱠᱟᱱᱟᱜ ᱫᱟᱜ ᱠᱟᱱᱟ, ᱦᱚᱸᱜᱼᱚᱭ ᱧᱮᱞ ᱟᱯᱮ, ᱫᱟᱜ ᱫᱟᱜ ᱛᱮᱜᱮ ᱛᱚ ᱛᱮᱦᱮᱧ ᱯᱟᱭᱨᱟ ᱦᱚᱪᱚ ᱦᱩᱭᱩᱜ ᱠᱟᱱᱟ ᱟᱨᱠᱤ᱾ ᱱᱚᱢᱚᱥᱠᱟᱨ ᱥᱟᱨ᱾ ᱪᱮᱫ ᱞᱮᱠᱟᱭ ᱫᱟᱜ ᱠᱟᱫᱟ? ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱫᱟᱜ ᱛᱮ ᱪᱚᱞᱚ ᱯᱟᱭᱨᱟ ᱦᱩᱭᱩᱜᱼᱟ ᱟᱫᱚ᱾ ᱢᱟ ᱥᱮ᱾ ᱡᱚᱦᱟᱨ ᱜᱮ ᱫᱟᱫᱟ᱾ ᱡᱚᱦᱟᱨ, ᱡᱚᱦᱟᱨ᱾ ᱪᱚᱞᱚ ᱛᱟᱦᱞᱮ᱾ ᱡᱟᱹᱯᱩᱫ ᱠᱟᱱᱟ, ᱡᱟᱹᱯᱩᱫ, ᱡᱟᱹᱯᱩᱫ ᱛᱮᱜᱮ᱾ ᱵᱚᱞᱚᱜ ᱯᱮ ᱟᱯᱮ ᱫᱚ, ᱟᱯᱮ ᱫᱚ ᱫᱚᱨᱥᱚᱠ ᱟᱯᱮ ᱜᱮ᱾ ᱱᱩᱠᱩ ᱜᱤᱫᱟᱹᱨ ᱢᱮᱱ ᱠᱟᱛᱮ ᱦᱚᱸ ᱵᱟᱠᱚ ᱟᱸᱡᱚᱢᱟ᱾ ᱪᱚ᱾ ᱪᱮᱛᱟᱱ ᱨᱮᱜᱮ ᱵᱚᱱ ᱨᱟᱠᱟᱵ ᱠᱟᱱᱟ᱾ ᱫᱚᱦᱚᱭ ᱢᱟ ᱚᱸᱰᱮ᱾ ᱦᱤᱡᱩᱜ ᱵᱮᱱ, ᱦᱤᱡᱩᱜ ᱵᱮᱱ᱾ ᱦᱩᱰᱤᱧ ᱧᱚᱜ ᱢᱤᱫ ᱟᱠᱷᱲᱟ ᱥᱟᱯᱲᱟᱣ ᱠᱟᱫᱟ ᱵᱚᱱ, ᱟᱹᱰᱤ ᱦᱩᱰᱤᱧ ᱟᱨᱠᱤ᱾ ᱱᱚᱣᱟ ᱫᱚ ᱯᱩᱨᱟᱹ ᱛᱮᱜᱮ ᱥᱟᱯᱲᱟᱣ ᱦᱩᱭ ᱠᱟᱱᱟ᱾ ᱮᱱᱛᱮ ᱨᱮᱦᱚᱸ ᱢᱤᱫᱴᱟᱝ ᱟᱠᱷᱲᱟ ᱛᱚ ᱡᱟᱦᱟᱸ ᱞᱮᱠᱟ ᱛᱮᱜᱮ ᱢᱚᱴᱟᱢᱩᱴᱤ ᱯᱟᱨᱚᱢ ᱞᱟᱹᱜᱤᱫ ᱠᱤᱪᱷᱩ ᱠᱤᱪᱷᱩ ᱟᱭᱴᱮᱢ ᱫᱚ ᱫᱚᱦᱚ ᱜᱮ ᱞᱟᱜᱟᱜᱼᱟ, ᱟᱨ ᱵᱟᱠᱷᱟᱡ ᱫᱚ ᱵᱟᱝ ᱜᱟᱱᱚᱜᱼᱟ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱵᱚᱱ ᱦᱮᱡ ᱥᱮᱴᱮᱨ ᱟᱠᱟᱱᱟ ᱟᱵᱚ ᱴᱷᱮᱱ ᱥᱮᱨᱮᱧ ᱨᱩᱥᱤᱠᱟ ᱢᱟᱱᱚᱛᱟᱱ ᱥᱤᱢᱚᱞ ᱴᱩᱰᱩ, ᱟᱨ ᱥᱟᱶᱛᱮ ᱢᱮᱱᱟᱜ ᱟᱠᱟᱫᱮᱭᱟ ᱜᱟᱛᱮ ᱜᱮ ᱢᱤᱫᱴᱟᱝ ᱵᱷᱳᱭᱨᱚᱵᱽᱡᱤ ᱢᱚᱦᱟᱨᱟᱡᱽ, ᱟᱨ ᱢᱤᱫᱴᱟᱝ ᱯᱮᱲᱟ ᱦᱚᱲ ᱢᱮᱱᱟᱭᱟ, ᱦᱮᱸ? ᱵᱷᱤᱢᱥᱮᱱ ᱥᱚᱨᱮᱱ ᱜᱚᱢᱠᱮ, ᱱᱩᱭ ᱦᱚᱸ ᱥᱟᱶᱛᱟ ᱥᱩᱥᱟᱹᱨᱤᱭᱟᱹ ᱠᱟᱱ ᱜᱮᱭᱟᱭ᱾ ᱛᱚ ᱩᱱᱠᱩ ᱵᱚᱱ ᱞᱚᱴᱟ ᱫᱟᱜ ᱛᱮᱵᱚᱱ ᱟᱛᱟᱝ ᱫᱟᱨᱟᱢᱮᱫ ᱠᱚᱣᱟ᱾ ᱟᱫᱚ ᱛᱮᱦᱮᱧ ᱫᱚ ᱱᱚᱝᱠᱟᱱᱟᱜ ᱢᱤᱫᱴᱟᱝ ᱟᱠᱷᱲᱟ ᱠᱟᱱᱟ, ᱱᱚᱣᱟ ᱫᱚ ᱮᱢᱚᱱ ᱥᱚᱢᱚᱭ ᱛᱮᱫ ᱫᱚ ᱴᱷᱤᱠ ᱪᱮᱫ ᱞᱮᱠᱟᱧ ᱞᱟᱹᱭᱟ ᱟᱨᱠᱤ, ᱢᱟᱱᱮ ᱚᱱᱠᱟ ᱫᱚ ᱵᱟᱝ ᱜᱷᱚᱴᱟᱣ ᱞᱮᱱᱟ ᱡᱮ ᱚᱠᱟ ᱴᱟᱭᱤᱢ ᱨᱮᱵᱚᱱ ᱠᱚᱨᱟᱣᱟ ᱢᱮᱱᱛᱮ᱾ ᱛᱚ ᱯᱮᱲᱟ ᱠᱚ ᱦᱤᱡᱩᱜ ᱠᱟᱱᱟ, ᱫᱮᱱ ᱯᱮᱲᱟ ᱵᱚᱱ ᱟᱛᱟᱝ ᱫᱟᱨᱟᱢ ᱠᱚᱣᱟ, ᱱᱮᱜᱼᱮ ᱱᱤᱭᱟᱹ ᱢᱚᱱᱮ ᱠᱟᱛᱮᱫ ᱜᱮ ᱱᱚᱣᱟ ᱫᱚ ᱠᱚᱨᱟᱣ ᱦᱩᱭᱩᱜ ᱠᱟᱱᱟ᱾ ᱟᱨ ᱟᱵᱚ ᱵᱤᱥᱮᱥ ᱵᱟᱹᱧ ᱞᱟᱹᱭ ᱠᱟᱜ ᱯᱮᱭᱟ ᱮᱱᱟᱱ ᱚᱠᱚᱭ ᱵᱚᱱ ᱟᱹᱜᱩᱭᱮ ᱠᱟᱱᱟ᱾ ᱱᱩᱭ ᱫᱚ ᱢᱟᱱᱚᱛᱟᱱ ᱥᱤᱢᱚᱞ ᱴᱩᱰᱩ ᱜᱚᱢᱠᱮ ᱠᱟᱱᱟᱭ᱾ ᱟᱨ ᱱᱤᱛᱚᱜ ᱟᱛᱟᱝ ᱫᱟᱨᱟᱢ ᱠᱮᱫᱮᱭᱟᱭ ᱡᱟᱱᱚᱠᱤ ᱵᱟᱞᱟ ᱦᱮᱢᱵᱨᱚᱢ᱾ ᱱᱩᱭ ᱫᱚ ᱢᱚᱦᱤᱞᱟ ᱥᱚᱢᱤᱛᱤ ᱨᱮᱱ ᱯᱨᱮᱥᱤᱰᱮᱱᱴ ᱠᱟᱱᱟᱭ᱾ ᱟᱨ ᱱᱤᱛᱚᱜ ᱵᱟᱦᱟ ᱢᱟᱞᱟ, ᱵᱟᱦᱟ ᱛᱷᱩᱯᱤ ᱟᱛᱮ ᱟᱛᱟᱝ ᱠᱮᱫᱮᱭᱟᱭ, ᱫᱟᱨᱟᱢ ᱠᱮᱫᱮᱭᱟᱭ᱾ ᱟᱨ ᱱᱤᱛᱚᱜ ᱫᱚ ᱟᱞᱮ ᱥᱚᱢᱤᱛᱤ ᱨᱮᱱ ᱥᱮᱠᱨᱮᱴᱟᱨᱤ ᱥᱤᱛᱟᱹᱨᱟᱱᱤ ᱦᱟᱸᱥᱫᱟ, ᱱᱩᱭ ᱫᱚ ᱵᱷᱳᱭᱨᱚᱵᱽᱡᱤ ᱢᱚᱦᱟᱨᱟᱡᱽ ᱦᱚᱸᱜᱼᱚᱭ ᱱᱤᱛᱚᱜ ᱵᱟᱦᱟ ᱢᱟᱞᱟ ᱛᱮ ᱟᱛᱟᱝ ᱫᱟᱨᱟᱢ ᱠᱮᱫᱮᱭᱟᱭ᱾ ᱟᱨ ᱱᱤᱛᱚᱜ ᱫᱚ ᱤᱧ ᱱᱤᱛᱚᱜ ᱤᱧ ᱟᱛᱟᱝ ᱫᱟᱨᱟᱢᱮ ᱠᱟᱱᱟ ᱵᱷᱤᱢᱥᱮᱱ ᱥᱚᱨᱮᱱ ᱜᱚᱢᱠᱮ᱾ ᱟᱨ ᱱᱩᱭ ᱦᱚᱸ ᱥᱟᱶᱛᱟ ᱥᱩᱥᱟᱹᱨᱤᱭᱟᱹ ᱜᱮ ᱠᱟᱱᱟᱭ᱾ ᱟᱨ ᱱᱩᱭ ᱟᱛᱟᱝ ᱫᱟᱨᱟᱢ ᱦᱩᱭᱮᱱᱟ᱾ ᱯᱮᱲᱟ ᱟᱛᱟᱝ ᱫᱟᱨᱟᱢ ᱪᱟᱞᱟᱜ ᱠᱟᱱᱟ ᱱᱤᱛᱚᱜ ᱫᱚ᱾ ᱟᱨ ᱱᱤᱛᱚᱜ ᱫᱚ ᱢᱤᱫᱴᱤᱡ ᱱᱩᱭ ᱢᱟᱱᱚᱛᱟᱱ ᱫᱷᱚᱱᱚᱱᱡᱚᱭ ᱥᱚᱨᱮᱱ ᱜᱚᱢᱠᱮ, ᱱᱩᱭ ᱦᱚᱸ ᱱᱤᱛᱚᱜ ᱟᱛᱟᱝ ᱫᱟᱨᱟᱢ ᱦᱩᱭᱩᱜᱼᱟ᱾ ᱟᱨ ᱱᱩᱭ ᱫᱚᱭ ᱟᱛᱟᱝ ᱫᱟᱨᱟᱢᱮᱭᱟ ᱱᱤᱛᱚᱜ ᱫᱚ ᱥᱮᱢᱟ ᱢᱟᱱᱰᱤ᱾ ᱱᱤᱛᱚᱜ ᱟᱛᱟᱝ ᱫᱟᱨᱟᱢᱮ ᱠᱟᱱᱟ᱾ ᱟᱨ ᱤᱧ ᱫᱚ ᱢᱟᱹᱱ ᱯᱷᱟᱹᱜᱩᱱ ᱠᱚᱭᱮᱞ ᱥᱤᱢᱟᱹᱞ ᱴᱩᱰᱩ, ᱟᱹᱛᱩ ᱵᱟᱱᱟᱞᱚᱯᱟ, ᱯᱨᱚᱠᱷᱚᱸᱰ ᱢᱩᱥᱟᱵᱚᱱᱤ, ᱯᱳᱥᱴ ᱚᱯᱷᱤᱥ ᱢᱩᱥᱟᱵᱚᱱᱤ, ᱡᱤᱞᱟ ᱯᱩᱨᱵᱤ ᱥᱤᱝᱵᱷᱩᱢ, ᱜᱷᱟᱴᱥᱤᱞᱟᱹ᱾ ᱯᱤᱱ ᱱᱚᱢᱵᱚᱨ 832104, ᱢᱩᱥᱟᱵᱚᱱᱤ᱾ ᱤᱧ ᱫᱚ ᱞᱟᱦᱟᱛᱤᱧ ᱦᱮᱡ ᱞᱮᱱᱟ, ᱠᱚᱢ ᱥᱮ ᱠᱚᱢ 20-22 ᱵᱚᱪᱷᱚᱨ ᱞᱟᱦᱟ ᱥᱟᱱᱛᱨᱟᱜᱟᱪᱷᱤ ᱛᱮ ᱱᱚᱰᱮ ᱯᱨᱳᱜᱨᱟᱢ ᱤᱧ ᱮᱢ ᱟᱠᱟᱫᱼᱟ᱾ ᱯᱨᱳᱜᱨᱟᱢ ᱠᱟᱛᱮ ᱟᱹᱰᱤ ᱟᱭᱢᱟ, ᱟᱹᱰᱤ ᱪᱮᱦᱨᱟ, ᱟᱹᱰᱤ ᱪᱚᱨᱚᱠ, ᱡᱚᱛᱚ ᱦᱚᱲ ᱠᱚ ᱠᱩᱥᱤᱭᱮᱱᱟ ᱟᱨ ᱤᱧ ᱦᱚᱸᱧ ᱨᱟᱹᱥᱠᱟᱹᱭᱮᱱᱟ᱾ ᱮᱭᱟᱨᱯᱚᱨ ᱨᱮ ᱪᱟᱞᱟᱣᱮᱱᱟ ᱟᱨ ᱚᱱᱟ ᱛᱟᱞᱟ ᱠᱚᱨᱮ ᱦᱚᱸ ᱟᱨᱦᱚᱸ ᱱᱚᱝᱠᱟ ᱜᱟᱛᱮ ᱜᱟᱯᱟᱛᱮ, ᱜᱟᱛᱮ ᱠᱚ ᱥᱟᱶ ᱧᱟᱯᱟᱢ ᱟᱨᱦᱚᱸᱧ ᱦᱮᱡ ᱞᱮᱱ ᱜᱮᱭᱟ ᱛᱟᱦᱮᱸᱫ ᱱᱚᱣᱟ ᱥᱟᱱᱛᱨᱟᱜᱟᱪᱷᱤ ᱮᱨᱤᱭᱟ ᱛᱮ᱾ ᱟᱨ ᱟᱹᱰᱤᱜᱟᱱ ᱦᱟᱱᱟ ᱟᱞᱮ ᱦᱚᱭ ᱢᱚᱥᱟᱵᱚᱱᱤ ᱠᱚᱨᱮᱱ ᱢᱮᱱᱟᱜ ᱟᱠᱟᱫ ᱠᱚᱣᱟ, ᱰᱩᱢᱵᱟᱨᱤ ᱠᱚᱨᱮᱱ ᱢᱮᱱᱟᱜ ᱠᱚᱣᱟ, ᱱᱚᱰᱮ ᱥᱟᱱᱛᱨᱟᱜᱟᱪᱷᱤ ᱨᱮ ᱟᱹᱰᱤᱜᱟᱱ ᱠᱚ ᱱᱤᱛᱚᱝ ᱚᱲᱟᱜ ᱫᱩᱣᱟᱹᱨ ᱵᱮᱱᱟᱣ ᱠᱟᱛᱮ ᱢᱮᱱᱟᱜ ᱟᱠᱟᱫ ᱠᱚᱣᱟ᱾ ᱟᱫᱚ ᱩᱱᱠᱩ ᱥᱟᱞᱟᱜ ᱜᱮ ᱧᱟᱯᱟᱢ ᱦᱮᱡ ᱵᱟᱲᱟ ᱦᱩᱭᱩᱜ ᱛᱟᱦᱮᱸᱫ᱾ ᱱᱚᱣᱟ ᱛᱟᱞᱟᱨᱮ ᱜᱚᱴᱟ ᱯᱨᱳᱜᱨᱟᱢ ᱠᱚᱧ ᱫᱟᱬᱟ ᱵᱟᱲᱟ ᱠᱮᱜᱼᱟ, ᱯᱨᱳᱜᱨᱟᱢ ᱠᱚᱧ ᱫᱟᱬᱟ ᱠᱮᱜᱼᱟ, ᱵᱮᱱᱟᱨ ᱠᱚᱧ ᱵᱮᱱᱟᱣ ᱟᱠᱟᱫᱼᱟ᱾ ᱮᱛᱚᱦᱚᱵ ᱨᱮ ᱤᱧ ᱜᱤᱧ ᱮᱛᱚᱦᱚᱵ ᱠᱮᱜᱼᱟ ᱵᱮᱱᱟᱨ ᱫᱚ, ᱥᱟᱱᱛᱟᱲᱤ ᱚᱨᱠᱮᱥᱴᱨᱟ ᱨᱮᱱᱟᱜ ᱵᱮᱱᱟᱨ ᱫᱚ ᱤᱧᱟᱹᱜ ᱜᱮ ᱛᱟᱦᱮᱸ ᱠᱟᱱᱟ᱾ ᱨᱟᱹᱥᱠᱟᱹ, ᱨᱩᱨᱟᱞ ᱟᱹᱫᱤᱵᱟᱹᱥᱤ ᱥᱳᱥᱤᱭᱳ ᱠᱟᱞᱪᱟᱨ ᱮᱥᱳᱥᱤᱭᱮᱥᱚᱱ ᱢᱤᱫᱴᱟᱝ ᱵᱮᱱᱟᱨᱤᱧ ᱛᱮᱭᱟᱨ ᱞᱮᱜᱼᱟ ᱢᱚᱥᱟᱵᱚᱱᱤ ᱠᱷᱚᱱ ᱜᱮ᱾ ᱟᱫᱚ ᱚᱸᱰᱮ ᱠᱷᱚᱱ ᱜᱮ ᱟᱞᱮ ᱫᱚ ᱜᱚᱴᱟ ᱡᱟᱦᱟᱸ ᱠᱮᱥᱮᱴ ᱵᱮᱱᱟᱣ ᱞᱮᱱᱟ, ᱚᱸᱰᱮ ᱠᱷᱚᱱ ᱜᱮ ᱤᱧ ᱯᱷᱞᱟᱥ ᱮᱱᱟ᱾ ᱟᱨ ᱚᱸᱰᱮ ᱠᱷᱚᱱ ᱜᱮ ᱤᱧ ᱯᱨᱳᱜᱨᱟᱢ ᱟᱹᱰᱤ ᱟᱭᱢᱟᱧ ᱧᱟᱢ ᱞᱮᱫ ᱛᱟᱦᱮᱸᱫ᱾ ᱟᱭᱢᱟ ᱧᱟᱢ ᱠᱟᱛᱮ ᱜᱚᱴᱟ ᱳᱭᱮᱥᱴ ᱵᱮᱝᱜᱚᱞᱤᱧ ᱫᱟᱬᱟ ᱠᱮᱜᱼᱟ, ᱜᱚᱴᱟ ᱳᱰᱤᱥᱟᱧ ᱫᱟᱬᱟ ᱠᱮᱜᱼᱟ, ᱥᱤᱞᱤᱜᱩᱲᱤ, ᱟᱥᱟᱢ ᱜᱚᱴᱟᱧ ᱫᱟᱬᱟ ᱠᱮᱜᱼᱟ᱾ ᱚᱱᱠᱟ ᱯᱮ ᱯᱩᱱ ᱡᱟᱭᱜᱟ ᱨᱮ ᱢᱮᱱᱟᱜ, ᱡᱟᱦᱟᱸ ᱛᱤᱱᱟᱹᱜ ᱦᱟᱱᱟ ᱨᱟᱡᱽ, ᱚᱱᱟ ᱯᱮᱭᱟ ᱯᱩᱱᱭᱟ ᱨᱟᱡᱽ ᱨᱤᱧ ᱫᱟᱬᱟ ᱠᱮᱜᱼᱟ᱾ ᱟᱨ ᱜᱚᱴᱟ ᱦᱚᱲ ᱥᱟᱞᱟᱜ ᱧᱟᱯᱟᱢ ᱟᱹᱰᱤ ᱱᱟᱯᱟᱭ, ᱟᱹᱰᱤ ᱪᱮᱦᱨᱟ, ᱟᱹᱰᱤ ᱥᱩᱞᱩᱠ᱾ ᱟᱨ ᱡᱟᱦᱟᱸ ᱛᱤᱱᱟᱹᱜ ᱜᱟᱭᱱᱟᱦᱟᱨ ᱢᱮᱱᱟᱜ ᱟᱠᱟᱫ ᱠᱚᱣᱟ, ᱤᱧᱟᱹᱜ ᱵᱮᱱᱟᱨ ᱠᱷᱚᱱ ᱜᱮᱠᱚ ᱚᱰᱚᱠ ᱟᱠᱟᱱᱟ᱾ ᱞᱟᱦᱟ ᱛᱮᱫᱚ ᱜᱟᱭᱱᱟᱦᱟᱨ ᱫᱚ ᱵᱟᱝ ᱠᱚ ᱛᱟᱦᱮᱸ ᱠᱟᱱᱟ᱾ ᱪᱮᱫᱟᱜ ᱤᱧᱟᱹᱜ ᱱᱚᱣᱟ ᱨᱟᱹᱥᱠᱟᱹ ᱚᱨᱠᱮᱥᱴᱨᱟ ᱡᱟᱦᱟᱸ ᱤᱧᱟᱹᱜ ᱤᱭᱟᱹ ᱢᱮᱱᱟᱜᱼᱟ, ᱵᱮᱱᱟᱨ ᱢᱮᱱᱟᱜᱼᱟ, ᱚᱸᱰᱮ ᱠᱷᱚᱱ ᱜᱮ ᱡᱚᱛᱚ ᱦᱚᱲᱤᱧ ᱫᱩ ᱫᱮᱞᱟ ᱟᱫ ᱠᱚᱣᱟ, ᱫᱮᱞᱟ ᱵᱷᱟᱹᱭ ᱦᱤᱡᱩᱜ ᱛᱟᱵᱚᱱ ᱯᱮ ᱤᱧᱟᱹᱜ ᱵᱮᱱᱟᱨ ᱨᱮ, ᱟᱨ ᱱᱚᱝᱠᱟ ᱱᱚᱝᱠᱟ ᱥᱮᱨᱮᱧ ᱟᱨ ᱱᱚᱝᱠᱟ ᱵᱚᱱ ᱫᱟᱬᱟᱱᱟ, ᱦᱟᱸᱰᱮ ᱱᱚᱝᱠᱟ ᱯᱨᱳᱜᱨᱟᱢ ᱢᱮᱱᱟᱜᱼᱟ, ᱯᱷᱟᱞᱱᱟ ᱯᱨᱳᱜᱨᱟᱢ ᱢᱮᱱᱟᱜᱼᱟ, ᱱᱚᱝᱠᱟ ᱦᱟᱸᱰᱮ ᱥᱴᱮᱡᱽ ᱢᱮᱱᱟᱜᱼᱟ, ᱱᱚᱰᱮ ᱱᱚᱣᱟ ᱥᱴᱮᱡᱽ ᱢᱮᱱᱟᱜᱼᱟ᱾ ᱫᱤᱱ ᱜᱮ ᱚᱱᱠᱟ ᱠᱟᱛᱮ ᱟᱫᱚ ᱡᱚᱛᱚ ᱦᱚᱲ ᱡᱚᱜᱟᱲ ᱠᱚᱛᱮ ᱟᱫᱚ ᱢᱤᱫᱴᱟᱝ ᱵᱮᱱᱟᱨ ᱛᱚᱞ ᱠᱤᱫᱟᱹᱧ, ᱵᱟᱥ ᱟᱫᱚ ᱞᱮ ᱫᱟᱬᱟ ᱵᱟᱲᱟ ᱠᱮᱫᱟ, ᱴᱷᱤᱠ ᱜᱮᱭᱟ, ᱱᱟᱯᱟᱭ ᱜᱮᱭᱟ᱾ ᱟᱫᱚ ᱞᱟᱥᱴ ᱨᱮ ᱚᱱᱠᱟ ᱫᱟᱬᱟ ᱫᱟᱬᱟ ᱛᱮ ᱟᱹᱰᱤ ᱟᱭᱢᱟ ᱜᱮ ᱢᱚᱴᱟᱢᱩᱴᱤ 15-20 ᱵᱚᱪᱷᱚᱨ ᱞᱮ ᱫᱟᱬᱟ ᱠᱮᱜᱼᱟ᱾ ᱟᱫᱚ ᱱᱟᱯᱟᱭ ᱜᱮ᱾ ᱛᱟᱭᱚᱢ ᱛᱮ ᱱᱚᱝᱠᱟ ᱦᱩᱭᱩᱜᱼᱟ ᱢᱮᱱᱛᱮ ᱤᱧ ᱫᱚ ᱛᱤᱥ ᱦᱚᱸ ᱵᱟᱹᱧ ᱩᱭᱦᱟᱹᱨ ᱞᱮᱫ ᱛᱟᱦᱮᱸᱫ ᱡᱮ ᱤᱧ ᱫᱚ ᱞᱟᱹᱝᱜᱤᱧᱟ ᱠᱚ ᱢᱮᱱᱛᱮ, ᱡᱮ ᱛᱚ ᱫᱟᱹᱲ ᱵᱟᱹᱜᱤᱭᱟᱹᱧᱟ ᱠᱚ ᱢᱮᱱᱛᱮ᱾ ᱵᱟᱹᱭ ᱵᱟᱹᱭ ᱛᱮ ᱟᱫᱚ ᱠᱚ ᱤᱧ ᱫᱚᱠᱚ ᱥᱟᱦᱟ ᱵᱟᱹᱜᱤᱭᱟᱫᱤᱧᱟ᱾ ᱮᱱᱠᱷᱟᱱ ᱟᱠᱚ ᱟᱨᱦᱚᱸ ᱤᱧ ᱴᱷᱮᱱ ᱪᱮᱫ ᱠᱟᱛᱮ ᱡᱚᱛᱚ ᱦᱚᱲ ᱡᱟᱦᱟᱸ ᱛᱤᱱᱟᱹᱜ ᱤᱧ ᱵᱮᱱᱟᱣ ᱞᱮᱫ ᱠᱚ ᱛᱟᱦᱮᱸᱫ, ᱟᱠᱚ ᱥᱮᱯᱟᱨᱮᱴ ᱢᱤᱢᱤᱫᱴᱟᱝ ᱵᱮᱱᱟᱨ ᱠᱚ ᱵᱮᱱᱟᱣ ᱠᱮᱫ ᱛᱮ ᱟᱠᱚᱣᱟᱜ ᱵᱤᱡᱽᱱᱮᱥ ᱠᱚ ᱥᱩᱨᱩ ᱠᱮᱫ ᱞᱮᱠᱟᱞᱤᱧ ᱵᱩᱡᱷᱟᱹᱣ ᱠᱮᱜᱼᱟ᱾ ᱟᱫᱚᱧ ᱫᱩ ᱫᱮᱞᱟ ᱵᱟᱲᱟ ᱟᱫ ᱠᱚᱜᱮᱭᱟ, ᱵᱟᱠᱚ ᱥᱩᱨᱩᱜᱼᱟ᱾ ᱟᱫᱚ ᱤᱱᱟᱹ ᱯᱚᱨᱮ ᱵᱟᱠᱚ ᱥᱩᱨ ᱞᱮᱱᱟ, ᱮᱱᱠᱷᱟᱱ ᱟᱠᱚᱣᱟᱜ ᱛᱮᱜᱮ, ᱮᱱᱠᱷᱟᱱ ᱫᱚ ᱤᱧ ᱢᱟ ᱛᱟᱭᱚᱢ ᱛᱮᱫᱚ ᱵᱟᱹᱭ ᱵᱟᱹᱭ ᱛᱤᱧ ᱞᱩᱯᱛ ᱤᱫᱤᱜ ᱠᱟᱱᱟ᱾ ᱮᱱᱠᱷᱟᱱ ᱱᱩᱠᱩ ᱠᱚ ᱟᱨᱦᱚᱸ ᱠᱚ ᱯᱞᱟᱥ ᱤᱫᱤᱜ ᱠᱟᱱᱟ, ᱟᱨ ᱱᱩᱠᱩᱣᱟᱜ ᱜᱮ ᱡᱟᱹᱥᱛᱤ ᱤᱭᱟᱹ ᱦᱩᱭᱮᱱᱟ᱾ ᱚᱱᱠᱟ ᱚᱱᱠᱟᱛᱮ ᱟᱹᱰᱤ ᱟᱭᱢᱟ, ᱟᱹᱰᱤ ᱟᱭᱢᱟ ᱥᱤᱝᱜᱟᱨ ᱵᱮᱱᱟᱣ ᱠᱟᱛᱮ ᱤᱧ ᱫᱚ ᱛᱟᱭᱚᱢ ᱛᱮᱫᱚ ᱡᱚᱛᱚ ᱦᱚᱲ ᱠᱚ ᱫᱟᱹᱲ ᱵᱟᱹᱜᱤᱭᱟᱫᱤᱧᱟ᱾ ᱫᱟᱹᱲ ᱵᱟᱹᱜᱤ ᱠᱟᱛᱮ ᱚᱱᱠᱟ ᱦᱚᱸᱠᱚ ᱠᱚᱨᱟᱣ ᱠᱮᱜᱼᱟ ᱤᱧ ᱨᱮᱱ ᱥᱤᱥᱭᱚ ᱠᱚᱜᱮ, ᱡᱮ ᱥᱤᱢᱟᱹᱱ ᱫᱚᱵᱚᱱ ᱜᱚᱡᱮᱭᱟ ᱥᱮᱵᱚᱱ ᱪᱤᱠᱟᱹᱭᱟ, ᱢᱤᱫᱴᱟᱝ ᱟᱯᱷᱣᱟ ᱵᱚᱱ ᱩᱲᱟᱹᱣᱟ ᱥᱮ ᱪᱤᱠᱟᱹ ᱦᱮᱱᱛᱮᱱ ᱵᱚᱱ ᱠᱟᱨᱚᱱ ᱚᱱᱠᱟ ᱢᱤᱫᱴᱟᱝ ᱟᱯᱷᱣᱟ ᱠᱚ ᱵᱮᱱᱟᱣ ᱠᱮᱫ ᱛᱮ, ᱨᱟᱪᱟᱣ ᱠᱮᱫ ᱛᱮ ᱚᱱᱟ ᱟᱯᱷᱣᱟ ᱠᱚ ᱩᱲᱟᱹᱣ ᱠᱮᱜᱼᱟ᱾ ᱡᱮ ᱡᱟᱦᱟᱸ ᱨᱮᱜᱮ ᱟᱠᱚ ᱯᱨᱳᱜᱨᱟᱢ ᱠᱚ ᱧᱟᱢᱟ, ᱯᱨᱳᱜᱨᱟᱢ ᱠᱚ ᱥᱮᱱᱚᱜᱼᱟ, ᱟᱫᱚ ᱚᱸᱰᱮ ᱤᱧᱟᱹᱜ ᱧᱩᱛᱩᱢ ᱛᱮ 1 ᱢᱤᱱᱤᱴ ᱨᱮᱱᱟᱜ ᱪᱮ 2 ᱢᱤᱱᱤᱴ ᱨᱮᱱᱟᱜ ᱢᱚᱱ ᱠᱚ ᱫᱚᱦᱚᱭᱟ᱾ ᱟᱨ ᱦᱤᱱᱫᱤ ᱛᱮᱠᱚ ᱢᱮᱛᱟᱜᱼᱟ ᱥᱨᱟᱫᱷᱟᱧᱡᱚᱞᱤ ᱡᱟᱦᱟᱸ ᱠᱚ ᱢᱮᱱᱟ, ᱚᱱᱟ ᱠᱚ ᱮᱢ ᱛᱤᱧᱟ᱾ ᱮᱱᱠᱷᱟᱱ ᱡᱮ ᱵᱟᱝᱜᱮ, ᱵᱟᱝᱜᱮ, ᱩᱱᱤ ᱥᱤᱢᱟᱹᱞ ᱜᱚᱢᱠᱮ ᱫᱚ ᱵᱟᱹᱱᱩᱜ ᱟᱠᱟᱫᱮᱭᱟ, ᱱᱚᱝᱠᱟ ᱠᱚ ᱤᱭᱟᱹ ᱛᱟᱦᱮᱱ᱾ ᱚᱱᱠᱟ ᱚᱱᱠᱟᱛᱮ ᱟᱨᱦᱚᱸ ᱛᱟᱹᱦᱩ ᱠᱚ ᱞᱟᱛᱟᱨ ᱨᱮᱠᱚ, ᱦᱳᱭ, ᱡᱟᱸᱜᱟ ᱞᱟᱛᱟᱨ ᱨᱮᱠᱚ ᱟᱹᱜᱩ ᱠᱤᱫᱤᱧᱟ, ᱟᱠᱚᱣᱟᱜ ᱡᱟᱸᱜᱟ ᱞᱟᱛᱟᱨ ᱨᱮ᱾ ᱚᱱᱠᱟ ᱚᱱᱠᱟᱛᱮ ᱪᱮᱫ ᱮᱢ ᱪᱤᱠᱟᱹᱭᱟ? ᱮᱱᱠᱷᱟᱱ ᱫᱚ ᱟᱭᱢᱟ ᱟᱹᱰᱤ ᱠᱚᱥᱴᱚ ᱠᱟᱛᱮ ᱚᱲᱟᱜ ᱠᱚᱨᱮ ᱦᱚᱸ ᱵᱟᱝ ᱛᱟᱦᱮᱸ ᱥᱟᱱᱟ ᱠᱤᱫᱤᱧᱟ᱾ ᱟᱫᱚ ᱨᱮ ᱟᱹᱰᱤ ᱢᱚᱱᱮᱛᱮ ᱪᱟᱞᱟᱣ ᱮᱱᱟᱹᱧ ᱮᱴᱟᱜ ᱨᱟᱡᱽᱡᱚ, ᱠᱚᱨᱱᱟᱴᱚᱠᱟ᱾ ᱚᱸᱰᱮ ᱱᱟᱞᱦᱟ ᱛᱩᱢᱟᱹᱞᱤᱧ ᱪᱟᱞᱟᱣᱮᱱᱟ, ᱚᱸᱰᱮ ᱜᱤᱧ ᱛᱟᱦᱮᱱ ᱛᱟᱦᱮᱸᱫ᱾ ᱜᱮ ᱪᱚᱝ ᱩᱱᱟᱹᱜ ᱵᱟᱝ ᱢᱮᱱᱚᱜᱚᱜ ᱠᱟᱱᱟ, ᱠᱤᱱᱛᱩ ᱟᱞᱮ ᱫᱚ 86 ᱠᱷᱚᱱᱟᱜ ᱞᱮ ᱚᱰᱚᱠ ᱞᱮᱜᱼᱟ᱾ ᱛᱚ ᱟᱫᱚ ᱯᱳᱭᱞᱳ ᱠᱮᱥᱮᱴ ᱛᱤᱧ ᱫᱚ ᱦᱮᱞᱠᱟᱣ, ᱤᱱᱟᱹ ᱯᱚᱨᱮ ᱪᱷᱤᱞᱠᱟᱹᱣ, ᱤᱱᱟᱹ ᱯᱚᱨᱮ ᱨᱤᱢᱤᱞ, ᱤᱱᱟᱹ ᱯᱚᱨᱮ ᱨᱩᱢᱩᱞ, ᱤᱱᱟᱹ ᱯᱚᱨᱮ ᱜᱟᱛᱮ, ᱟᱭᱢᱟ ᱠᱮᱥᱮᱴ ᱢᱮᱱᱟᱜᱼᱟ, ᱦᱟᱴ ᱵᱟᱦᱟ, ᱟᱭᱢᱟ ᱢᱮᱱᱟᱜᱼᱟ᱾ ᱟᱫᱚ ᱩᱱᱟᱹᱜ ᱩᱭᱦᱟᱹᱨ ᱵᱟᱝ ᱦᱤᱡᱩᱜ ᱠᱟᱱᱟ᱾ ᱜᱚᱴᱟ ᱱᱚᱣᱟ ᱱᱚᱫᱤᱭᱟ ᱠᱚᱨᱮ ᱨᱮᱠᱚᱨᱰᱤᱝ ᱦᱩᱭ ᱟᱠᱟᱱᱟ, ᱯᱷᱮᱢᱟᱥ ᱚᱰᱤᱭᱳ, ᱦᱟᱸᱰᱮ ᱯᱩᱨᱩᱞᱤᱭᱟᱹ ᱨᱮ ᱢᱟᱭᱛᱤ ᱥᱴᱩᱰᱤᱭᱳ, ᱚᱸᱰᱮ ᱦᱟᱸᱰᱮ ᱠᱳᱞᱠᱟᱛᱟ ᱨᱮ ᱱᱚᱰᱮ ᱥᱚᱱᱚᱨᱤᱱᱟ ᱥᱴᱩᱰᱤᱭᱳ, ᱵᱷᱟᱭᱵᱨᱮᱥᱚᱱ ᱥᱴᱩᱰᱤᱭᱳ, ᱦᱟᱸᱰᱮ ᱠᱚᱴᱚᱠ ᱢᱮᱱᱟᱜᱼᱟ, ᱥᱮᱫ ᱥᱴᱩᱰᱤᱭᱳ ᱪᱚᱝ ᱢᱮᱱᱟᱜᱼᱟ ᱢᱤᱫᱴᱟᱝ ᱠᱚᱴᱚᱠ ᱨᱮᱱᱟᱜ, ᱟᱹᱰᱤ ᱪᱚᱨᱚᱠ ᱥᱴᱩᱰᱤᱭᱳ ᱠᱟᱱᱟ᱾ ᱚᱱᱟ ᱦᱚᱸ ᱚᱸᱰᱮ ᱠᱷᱚᱱ ᱜᱮ ᱟᱹᱰᱤ ᱵᱮᱥ᱾ ᱚᱱᱟ ᱠᱚᱫᱚ ᱟᱹᱰᱤᱜᱟᱱ ᱠᱮᱥᱮᱴ ᱢᱟ ᱚᱨᱚᱱ ᱵᱚᱨᱚᱱ ᱵᱤᱨᱢᱟ ᱛᱟᱞᱟ, ᱚᱱᱟ ᱠᱚᱨᱮ ᱨᱮᱠᱚᱨᱰ ᱦᱩᱭ ᱟᱠᱟᱱᱟ᱾ ᱩᱱ ᱥᱚᱢᱚᱭ ᱫᱚ ᱡᱟᱦᱟᱸᱭ ᱯᱷᱟᱭᱱᱮᱱᱥ ᱛᱟᱦᱮᱸ ᱱᱚᱣᱟ ᱠᱳᱞᱠᱟᱛᱟ ᱨᱤᱱᱤᱡ ᱥᱩᱨᱤᱱᱫᱚᱨ, ᱢᱤᱫᱴᱟᱝ ᱥᱮᱴ ᱮ ᱛᱟᱦᱮᱸ ᱠᱟᱱᱟ, ᱡᱟᱦᱟᱸ ᱡᱮ ᱩᱱᱤᱭᱟᱜ ᱠᱮᱥᱮᱴ ᱪᱟᱞᱟᱜ ᱛᱟᱦᱮᱸᱫ, ᱪᱤᱲᱤ ᱪᱷᱟᱯ ᱛᱟᱭ, ᱪᱚᱭᱮᱥ ᱤᱱᱴᱟᱨᱱᱮᱥᱱᱟᱞ, ᱟᱨ ᱢᱤᱫᱴᱟᱝ ᱮ ᱛᱟᱦᱮᱸ ᱠᱟᱱᱟ ᱜᱳᱞᱰ ᱰᱤᱥᱠ᱾ ᱵᱮᱥ, ᱩᱱᱠᱤᱱ ᱜᱮ ᱟᱹᱞᱤᱧ ᱫᱚᱠᱤᱱ ᱯᱷᱟᱭᱱᱮᱱᱥ ᱞᱤᱧ ᱛᱟᱦᱮᱸ ᱫᱚ᱾ ᱟᱭᱢᱟ ᱥᱟᱨᱦᱟᱣ᱾ ᱟᱢᱟᱜ ᱥᱮᱨᱮᱧ ᱛᱚ ᱟᱢ ᱟᱹᱛᱷᱟᱹᱱᱮᱢ ᱛᱮᱭᱟᱨ ᱠᱟᱫ ᱠᱚᱣᱟ ᱥᱤᱝᱜᱟᱨ, ᱟᱢ ᱜᱩᱨᱩ ᱢᱮᱠᱟᱨ ᱛᱮᱠᱚ ᱢᱟᱱᱟᱣ ᱢᱮᱭᱟ, ᱦᱮᱸ, ᱠᱤᱱᱛᱩ ᱟᱢᱨᱮᱱ ᱜᱩᱨᱩ ᱫᱚ ᱚᱠᱚᱭ? ᱤᱧ ᱨᱮᱱ ᱜᱩᱨᱩ ᱫᱚ ᱵᱟᱱᱟᱢᱮ, ᱤᱧ ᱭᱳᱭ ᱛᱟᱦᱮᱸ ᱠᱟᱱᱟ ᱟᱨ ᱵᱟᱱᱟᱢᱮ ᱛᱟᱦᱮᱸ ᱠᱟᱱᱟ ᱥᱟᱶᱛᱮ᱾ ᱢᱟᱱᱮ ᱱᱩᱠᱤᱱ ᱵᱟᱨ ᱦᱚᱲ? ᱵᱟᱨ ᱦᱚᱲ ᱜᱮ᱾ ᱦᱮᱸ᱾ ᱮᱢᱱᱤ ᱥᱮᱬᱟ ᱥᱮ ᱥᱮᱨᱮᱧ ᱥᱮᱬᱟ ᱞᱟᱹᱜᱤᱫ? ᱦᱮᱸ, ᱚᱱᱠᱟ ᱫᱚ ᱡᱟᱦᱟᱱᱟᱜ ᱡᱮ ᱠᱚ ᱥᱮᱬᱟᱭ ᱫᱚ ᱚᱱᱠᱟᱱ ᱥᱠᱩᱞ ᱥᱮ ᱡᱟᱦᱟᱱᱟᱜ ᱢᱮᱱᱟᱜᱼᱟ, ᱚᱱᱠᱟᱱᱟᱜ ᱡᱟᱭᱜᱟ ᱠᱚᱨᱮ ᱫᱚ ᱤᱧ ᱫᱚ ᱵᱟᱹᱧ ᱪᱟᱞᱟᱣᱟ᱾ ᱥᱩᱫᱷᱩ ᱟᱭᱳᱣᱟᱜ ᱟᱲᱟᱝ ᱜᱮ ᱟᱸᱡᱚᱢ ᱠᱟᱛᱮ ᱤᱧᱤᱧ ᱯᱷᱚᱞᱳ ᱠᱮᱜᱼᱟ᱾ ᱟᱨ ᱥᱟᱶ ᱤᱭᱟᱹᱭ ᱮᱢᱟᱫᱤᱧᱟ, ᱜᱚᱲᱚᱭ ᱮᱢᱟᱫᱤᱧᱟ ᱵᱟᱱᱟᱢ ᱛᱤᱧ᱾ ᱠᱟᱰᱟ ᱫᱮᱨᱮᱧ ᱨᱮᱱᱟᱜ ᱵᱟᱱᱟᱢ ᱛᱤᱧ ᱛᱟᱦᱮᱸ ᱠᱟᱱᱟ, ᱪᱟᱣᱟᱨ ᱟ ᱟᱨ ᱛᱟᱨ ᱵᱮᱧᱡᱚ ᱛᱟᱨᱤᱧ ᱮᱢ ᱞᱮᱫ ᱛᱟᱦᱮᱸ ᱫᱚ, ᱵᱟᱥ ᱤᱱᱟᱹᱜᱮ᱾ ᱛᱟᱦᱞᱮ ᱱᱤᱛᱚᱜ ᱫᱚ ᱚᱲᱟᱜ ᱨᱮ ᱚᱠᱚᱭ ᱠᱚ ᱢᱮᱱᱟᱜ ᱠᱚᱣᱟ? ᱱᱤᱛᱚᱝ ᱫᱚ ᱭᱳ ᱢᱮᱱᱟᱭᱟ, ᱵᱟᱵᱟ ᱫᱚᱭ ᱜᱚᱛᱚ ᱟᱠᱟᱱᱟ, ᱟᱨ ᱤᱧ ᱢᱮᱱᱟᱧᱟ, ᱜᱤᱫᱽᱨᱟᱹ ᱛᱤᱧ ᱢᱮᱱᱟᱭᱟ᱾ ᱱᱤᱛᱚᱝ ᱫᱚ ᱩᱱᱤ ᱠᱤᱢᱤᱱᱤᱧ ᱟᱹᱜᱩ ᱠᱮᱫᱮᱭᱟᱭ᱾ ᱱᱤᱛᱚᱝ ᱫᱚ ᱟᱞᱮ ᱯᱩᱱ ᱦᱚᱲ ᱢᱮᱱᱟᱜ ᱟᱠᱟᱫ ᱞᱮᱭᱟ᱾ ᱟᱫᱚ ᱵᱟᱲᱟᱭᱮᱫ ᱛᱟᱦᱮᱸ ᱵᱟᱝᱢᱟ ᱜᱤᱫᱟᱹᱨ ᱦᱚᱸᱭ ᱥᱮᱨᱮᱧᱮᱫ ᱛᱟᱦᱮᱸᱫ᱾ ᱦᱮᱸ, ᱜᱤᱫᱟᱹᱨ ᱦᱚᱸᱭ ᱥᱮᱨᱮᱧᱟ᱾ ᱱᱤᱛᱚᱝ ᱫᱚ ᱦᱟᱯᱮ ᱠᱟᱹᱡ ᱫᱷᱟᱨᱟ ᱮᱴᱠᱮᱴᱚᱬᱮ ᱨᱟᱠᱟᱵ ᱧᱚᱜ ᱟᱠᱟᱱᱟ, ᱚᱱᱟ ᱤᱫᱤ ᱠᱟᱛᱮ ᱱᱤᱛᱚᱝ ᱫᱟᱣ ᱵᱟᱹᱧ ᱮᱢ ᱫᱟᱲᱮ ᱠᱟᱱᱟ᱾ ᱟᱪᱪᱷᱟ᱾ ᱠᱤᱪᱷᱩ ᱫᱤᱱ ᱯᱚᱨᱮ ᱟᱹᱰᱤ ᱞᱚᱜᱚᱱ ᱩᱱᱤ ᱦᱚᱸ ᱱᱟᱜ ᱥᱚᱦᱚᱨ ᱥᱮᱴᱮᱨᱚᱜᱼᱟᱭ ᱟᱵᱚ ᱱᱚᱣᱟ ᱥᱟᱶᱛᱟ ᱛᱟᱞᱟ ᱨᱮᱦᱚᱸ ᱟᱨ ᱫᱤᱥᱚᱢ ᱛᱟᱞᱟ ᱨᱮᱦᱚᱸ᱾ ᱟᱪᱪᱷᱟ, ᱢᱟᱱᱚᱛ ᱜᱚᱢᱠᱮ, ᱩᱱᱤ ᱜᱤᱫᱽᱨᱟᱹ ᱡᱟᱦᱟᱸᱭ ᱛᱟᱵᱤᱱ ᱢᱮᱱᱟᱭᱟ, ᱩᱱᱤ ᱦᱚᱸ ᱠᱤ ᱱᱚᱝᱠᱟ ᱜᱮ ᱟᱹᱵᱤᱱ ᱞᱮᱠᱟ ᱵᱟᱱᱟᱨ ᱟᱲᱟᱝ ᱛᱮ ᱥᱮᱨᱮᱧ ᱫᱟᱲᱮᱭᱟᱜᱼᱟ? ᱦᱮᱸ, ᱟᱹᱞᱤᱧ ᱞᱮᱠᱟᱜᱮ ᱵᱟᱱᱟᱨ ᱟᱲᱟᱝ ᱛᱮ ᱥᱮᱨᱮᱧ ᱫᱟᱲᱮᱭᱟᱜᱼᱟ᱾ ᱱᱚᱣᱟ ᱟᱹᱵᱤᱱ ᱫᱚ ᱠᱷᱟᱹᱞᱤ ᱴᱨᱮᱰᱤᱥᱚᱱᱟᱞ ᱥᱮ ᱮᱴᱟᱜᱟᱜ, ᱢᱟᱱᱮ ᱡᱚᱛᱚ ᱨᱚᱠᱚᱢᱟᱜ ᱵᱤᱱ ᱥᱮᱨᱮᱧᱟ? ᱵᱟᱝ, ᱟᱹᱞᱤᱧ ᱫᱚ ᱡᱚᱛᱚ ᱨᱚᱠᱚᱢᱟᱜ ᱜᱮᱞᱤᱧ ᱥᱮᱨᱮᱧᱟ, ᱴᱨᱮᱰᱤᱥᱚᱱᱟᱞ ᱦᱚᱸ, ᱢᱚᱰᱟᱨᱱ ᱦᱚᱸ᱾ ᱦᱮᱸ, ᱟᱹᱞᱤᱧ ᱫᱚ ᱥᱟᱶᱛᱟ ᱟᱹᱨᱤᱪᱟᱹᱞᱤ ᱨᱮᱞᱤᱧ ᱦᱟᱨᱟ ᱵᱩᱨᱩ ᱟᱠᱟᱱᱟ᱾ ᱟᱹᱞᱤᱧ ᱫᱚ ᱴᱨᱮᱰᱤᱥᱚᱱᱟᱞ ᱜᱮ ᱡᱟᱹᱥᱛᱤ ᱠᱩᱥᱤ ᱵᱷᱟᱵᱽ ᱢᱮᱱᱟᱜᱼᱟ, ᱟᱨ ᱥᱞᱳ ᱢᱳᱥᱚᱱ ᱥᱮᱨᱮᱧ ᱠᱚ ᱟᱹᱰᱤ ᱪᱚᱨᱚᱠ ᱞᱤᱧ ᱟᱸᱡᱚᱢᱟ᱾ ᱟᱨ ᱟᱹᱞᱤᱧ ᱦᱚᱸ ᱟᱹᱞᱤᱧ ᱛᱮᱫ ᱛᱮᱞᱤᱧ ᱢᱮᱱᱟ, ᱡᱮᱢᱚᱱ ᱠᱤ ᱥᱮᱨᱮᱧ ᱛᱟᱹᱞᱤᱧ, ᱟᱹᱞᱤᱧ ᱫᱚ ᱡᱚᱛᱚ ᱠᱷᱚᱱ ᱯᱷᱮᱵᱟᱨᱮᱴ ᱥᱮᱨᱮᱧ ᱛᱟᱹᱞᱤᱧ ᱫᱚ ᱢᱤᱫᱴᱟᱝ ᱢᱤᱨᱩ ᱪᱮᱬᱮ ᱛᱟᱦᱮᱸ ᱠᱟᱱᱟ, ᱠᱮᱥᱮᱴ ᱧᱩᱛᱩᱢ, ᱯᱟᱲᱦᱟᱣ ᱯᱟᱲᱦᱟᱣ ᱛᱤᱧ ᱯᱟᱲᱦᱟᱣ ᱧᱟᱢ ᱞᱮᱫ ᱢᱤᱨᱩ ᱪᱮᱬᱮᱭᱟᱜ ᱠᱟᱹᱦᱱᱤ, ᱯᱟᱛᱟᱣ ᱮᱱᱟ ᱠᱤᱱ ᱦᱩᱴᱟᱹᱨ ᱵᱟᱦᱟ, ᱥᱟᱨᱚ ᱥᱩᱜᱤ ᱥᱟᱹᱛᱤ᱾ ᱟᱨ ᱡᱟᱦᱟᱸ ᱢᱤᱫᱴᱟᱝ ᱴᱨᱮᱰᱤᱥᱚᱱᱟᱞ ᱢᱮᱱᱟᱜᱼᱟ, ᱚᱨᱚᱱ ᱵᱚᱨᱚᱱ ᱵᱤᱨᱢᱟ ᱛᱟᱞᱟᱨᱮ, ᱱᱚᱜᱼᱚ ᱱᱚᱣᱟ ᱡᱤᱱᱤᱥᱴᱟ ᱟᱹᱰᱤ ᱪᱚᱨᱚᱠ ᱞᱤᱧ ᱵᱩᱡᱷᱟᱹᱣᱟ᱾ ᱟᱨ ᱟᱹᱰᱤ ᱪᱮᱦᱨᱟ ᱟᱹᱞᱤᱧ ᱦᱚᱸᱞᱤᱧ ᱵᱩᱡᱷᱟᱹᱣᱟ, ᱥᱮᱨᱮᱧ ᱡᱚᱝ ᱦᱚᱸ ᱟᱹᱰᱤ ᱪᱚᱨᱚᱠ ᱞᱤᱧ ᱵᱩᱡᱷᱟᱹᱣᱟ ᱟᱹᱞᱤᱧ ᱛᱮᱫ ᱛᱮ ᱨᱮᱦᱚᱸ᱾ ᱪᱷᱤᱞᱠᱟᱣ ᱟᱠᱟᱱ ᱪᱷᱤᱞ ᱫᱚ ᱵᱟᱝ ᱫᱤᱥᱟᱹᱭᱮᱫᱟ᱾ ᱦᱤᱥᱤᱫ ᱦᱤᱥᱤᱫ ᱦᱚᱭ ᱜᱮ ᱪᱚᱭ ᱨᱟᱭᱵᱟᱨ ᱮᱱᱟ ᱟᱞᱟᱝᱟᱜ ᱥᱮᱯᱮᱞᱤᱞ᱾ ᱴᱷᱤᱠ, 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 ᱴᱷᱤᱠ᱾ ᱚᱱᱟ ᱫᱚ ᱤᱧ ᱵᱤᱪᱟᱹᱨᱤᱧ ᱠᱷᱚᱡᱚᱜ ᱠᱟᱱᱟ, ᱥᱮᱨᱮᱧ ᱨᱮᱱᱟᱜ, ᱠᱮᱥᱮᱴ ᱨᱮᱱᱟᱜ ᱧᱩᱛᱩᱢ ᱫᱚ ᱤᱧ ᱵᱤᱪᱟᱹᱨᱤᱧ ᱠᱷᱚᱡᱚᱜ ᱠᱟᱱᱟ, ᱠᱮᱥᱮᱴ ᱨᱮᱱᱟᱜ ᱧᱩᱛᱩᱢ ᱤᱧ ᱵᱤᱪᱟᱹᱨᱤᱧ ᱠᱷᱚᱡᱚᱜ ᱠᱟᱱᱟ᱾ ᱦᱤᱥᱤᱫ ᱦᱤᱥᱤᱫ ᱦᱚᱭ ᱜᱮ ᱪᱚᱭ ᱨᱟᱭᱵᱟᱨᱟ ᱱᱟᱞᱟᱝᱟᱜ ᱥᱤᱵᱤᱞ ᱨᱮ᱾ ᱤᱧᱟᱹᱜ ᱠᱩᱠᱞᱤ ᱫᱚ ᱱᱚᱣᱟ ᱠᱟᱱᱟ ᱡᱮ ᱱᱚᱜᱼᱚ ᱱᱚᱣᱟ ᱥᱮᱨᱮᱧ ᱠᱚᱫᱚ ᱠᱤ ᱟᱵᱮᱱ ᱵᱮᱱ ᱜᱟᱵᱟᱱ ᱞᱮᱫᱟ ᱥᱮ ᱡᱟᱦᱟᱸᱭ ᱮᱴᱟᱜ ᱦᱚᱲ ᱠᱚ ᱜᱟᱵᱟᱱ? ᱵᱟᱝᱜᱮ, ᱥᱮᱨᱮᱧ ᱫᱚ ᱟᱹᱞᱤᱧ ᱞᱤᱧ ᱥᱮᱨᱮᱧ ᱞᱮᱜᱼᱟ ᱩᱱ ᱥᱚᱢᱚᱭ ᱫᱚ, ᱜᱟᱵᱟᱱ ᱫᱚ ᱮᱴᱟᱜ ᱦᱚᱲ ᱠᱚ ᱜᱟᱵᱟᱱ ᱞᱮᱜᱼᱟ᱾ ᱦᱳᱭ, ᱥᱟᱹᱨᱤᱭᱟᱜ ᱫᱚ ᱥᱟᱹᱨᱤ ᱜᱮ ᱢᱮᱱ ᱜᱟᱱᱚᱜᱼᱟ᱾ ᱟᱹᱞᱤᱧᱟᱜ ᱫᱚ ᱢᱤᱫᱴᱟᱝ ᱜᱮ, ᱟᱨ ᱡᱟᱦᱟᱸᱭᱟᱜ ᱡᱩᱫᱤ ᱚᱱᱠᱟᱱᱟᱜ